ᱡᱚᱦᱟᱨ᱾ ᱛᱮᱦᱮᱧ ᱥᱟᱱᱛᱟᱞᱤ ᱱᱤᱭᱩᱡᱽ ᱯᱟᱦᱴᱟ ᱠᱷᱚᱱᱟᱜ ᱱᱚᱰᱮ ᱥᱮᱴᱮᱨ ᱦᱩᱭ ᱠᱟᱱᱟ ᱮᱢᱮᱞᱮ ᱦᱳᱥᱴᱮᱞ᱾ ᱮᱢᱮᱞᱮ ᱵᱚᱱ ᱧᱟᱢ ᱠᱟᱫᱮᱭᱟ, ᱱᱩᱭ ᱫᱚ ᱞᱮᱛᱟᱲ ᱦᱟᱸᱜ ᱯᱮ ᱯᱮ ᱫᱷᱟᱣ, ᱯᱮᱭᱟ ᱴᱟᱨᱢ ᱦᱟᱸᱜ ᱮ ᱡᱤᱛᱠᱟᱹᱨᱚᱜ ᱠᱟᱱᱟ᱾ ᱟᱨ ᱩᱱᱤ ᱫᱚᱵᱚᱱ ᱵᱟᱲᱟᱭ ᱜᱮᱭᱟ᱾ ᱮᱱᱛᱮ ᱨᱮᱦᱚᱸ ᱟᱡᱛᱮ ᱩᱯᱨᱩᱢᱮ ᱞᱟᱹᱭᱟ ᱠᱟᱹᱴᱤᱡ᱾ ᱤᱧ ᱡᱚᱦᱟᱨ ᱜᱮ, ᱪᱚᱞᱚ ᱵᱟᱹᱵᱩ᱾ ᱡᱚᱦᱟᱨ, ᱡᱚᱦᱟᱨ᱾ ᱠᱟᱹᱴᱤᱡ ᱩᱯᱨᱩᱢ ᱞᱟᱹᱭ ᱠᱚ ᱢᱮᱥᱮ᱾ ᱤᱧ ᱫᱚ ᱵᱟᱞᱫᱟ ᱦᱟᱵᱤᱵᱽᱯᱩᱨ ᱨᱮᱱ ᱵᱤᱫᱷᱟᱭᱚᱠ ᱠᱟᱹᱱᱟᱹᱧ᱾ ᱱᱤᱭᱟᱹ ᱵᱟᱨ ᱵᱟᱨ ᱫᱷᱟᱣ ᱤᱧ ᱡᱤᱛᱟᱹᱣᱟ, ᱟᱨ ᱱᱚᱜᱼᱚᱭ ᱡᱮ ᱪᱟᱞᱟᱣᱮᱱ ᱱᱤᱭᱟᱹ ᱵᱟᱨ ᱱᱚᱜᱼᱚᱭ ᱡᱮ ᱦᱩᱭᱮᱱ ᱵᱷᱳᱴ, ᱱᱚᱣᱟ ᱞᱟᱹᱜᱤᱫ ᱛᱮ ᱟᱨ ᱢᱤᱫ ᱫᱷᱟᱣ ᱤᱧ ᱡᱤᱛᱟᱹᱣᱟ, ᱯᱮ ᱫᱷᱟᱣ ᱤᱧ ᱡᱤᱛᱠᱟᱹᱨᱟ᱾ ᱟᱫᱚ ᱡᱟᱦᱟᱸᱭ ᱤᱧ ᱦᱚᱵᱤᱵᱽᱯᱩᱨ ᱵᱤᱫᱷᱟᱱ ᱥᱚᱵᱷᱟ ᱨᱮᱱ ᱦᱚᱲ ᱵᱷᱳᱴ ᱠᱚ ᱮᱢ ᱠᱟᱣᱫᱤᱧᱟ, ᱤᱧ ᱯᱟᱦᱴᱟ ᱥᱮᱫ ᱠᱷᱚᱱ ᱟᱭᱢᱟ ᱟᱭᱢᱟ ᱢᱟᱱᱚᱛ ᱡᱚᱦᱟᱨ ᱤᱧ ᱪᱟᱞ ᱟᱠᱚ ᱠᱟᱱᱟ᱾ ᱟᱪᱪᱷᱟ, ᱦᱮᱸ, ᱡᱩᱭᱮᱞ ᱵᱟᱹᱵᱩᱧ ᱠᱩᱞᱤᱭᱮᱫ ᱢᱮ ᱛᱟᱞᱟᱝᱟ, ᱢᱟᱱᱮ ᱟᱢ ᱛᱚ ᱵᱟᱨ ᱫᱷᱟᱣ ᱮᱢ ᱡᱤᱛᱠᱟᱹᱨ ᱟᱠᱟᱱ ᱛᱟᱦᱮᱱᱟ ᱱᱤᱭᱟᱹ ᱢᱟᱲᱟᱝ᱾ ᱱᱤᱭᱟᱹ ᱫᱚ, ᱦᱮᱸ, ᱵᱟᱨ ᱫᱷᱟᱣ, ᱱᱤᱭᱟᱹ ᱞᱮᱠᱟ ᱯᱮ ᱫᱷᱟᱣ᱾ ᱯᱮ ᱫᱷᱟᱣ ᱮᱢ ᱡᱤᱛᱠᱟᱹᱨᱚᱜ ᱠᱟᱱᱟ, ᱵᱟᱨ ᱫᱷᱟᱣ᱾ ᱟᱪᱪᱷᱟ, ᱱᱤᱭᱟᱹ ᱵᱟᱨᱟᱜ ᱡᱤᱛᱠᱟᱹᱨ ᱚᱠᱟ ᱞᱮᱠᱟ? ᱯᱟᱹᱦᱤᱞ ᱫᱷᱟᱣᱟᱜ ᱡᱤᱛᱠᱟᱹᱨ ᱥᱟᱶᱛᱮ ᱱᱤᱭᱟᱹ ᱫᱷᱟᱣᱟᱜ ᱡᱤᱛᱠᱟᱹᱨ ᱠᱟᱹᱴᱤᱡ ᱛᱩᱞᱟᱹ ᱡᱚᱠᱷᱟᱭ ᱢᱮ᱾ ᱞᱟᱦᱟ ᱫᱷᱟᱣ ᱫᱚ ᱡᱤᱛᱠᱟᱹᱨ ᱱᱚᱝᱠᱟ ᱛᱟᱦᱮᱸ ᱠᱟᱱᱟ, ᱡᱮᱢᱚᱱ ᱠᱚᱴᱷᱤᱱ ᱞᱟᱹᱲᱦᱟᱹᱭ ᱛᱟᱦᱮᱸ ᱠᱟᱱᱟ᱾ ᱞᱟᱦᱟ ᱫᱷᱟᱣ ᱮᱠᱫᱚᱢ ᱠᱚᱴᱷᱤᱱ ᱞᱟᱹᱲᱦᱟᱹᱭ ᱛᱮ ᱡᱤᱛᱠᱟᱹᱨ ᱦᱩᱭ ᱞᱮᱱᱟ᱾ ᱤᱱᱟᱹ ᱯᱚᱨ ᱦᱚᱸ ᱡᱚᱠᱷᱚᱱ ᱦᱩᱭᱱᱟ ᱡᱮ ᱥᱚᱨᱠᱟᱨ ᱦᱤᱡᱩᱜ ᱦᱤᱡᱩᱜ ᱵᱷᱟᱵᱽ ᱱᱚᱝᱠᱟ ᱠᱚ ᱯᱨᱚᱪᱟᱨᱟ, ᱟᱞᱮ ᱯᱨᱚᱪᱟᱨᱟ ᱡᱮ ᱥᱚᱨᱠᱟᱨᱮ ᱦᱤᱡᱩᱜᱼᱟ, ᱦᱤᱡᱩᱜᱼᱟ ᱢᱮᱱᱛᱮ, ᱮᱱ ᱨᱮᱦᱚᱸ ᱡᱚᱠᱷᱚᱱ ᱦᱚᱲ ᱵᱷᱳᱴ ᱠᱚ ᱮᱢ ᱠᱮᱫᱟ, ᱟᱫᱚ ᱟᱭᱢᱟ ᱵᱟᱹᱲᱛᱤ ᱜᱮ ᱛᱮᱦᱮᱧ ᱞᱮ ᱧᱟᱢ ᱠᱮᱭᱟ᱾ ᱤᱱ ᱥᱚᱢᱚᱭ ᱨᱮ ᱠᱟᱣᱩᱱᱴᱤᱝ ᱴᱷᱤᱠ ᱴᱷᱟᱠ ᱵᱟᱝ ᱦᱩᱭ ᱞᱮᱱ ᱠᱷᱟᱹᱛᱤᱨ ᱠᱟᱨᱚᱱᱟᱜ ᱛᱮ, ᱟᱨ ᱚᱱᱟ ᱦᱟᱱᱟ ᱫᱚᱢ 2021 ᱨᱮ, ᱟᱨ ᱚᱱᱟ ᱠᱷᱟᱹᱛᱤᱨ ᱠᱟᱨᱚᱱᱟᱜ ᱛᱮ ᱱᱚᱝᱠᱟ ᱥᱚᱢᱚᱥᱥᱟ ᱦᱩᱭᱮᱱ ᱛᱮ ᱥᱚᱨᱠᱟᱨ ᱨᱮ ᱵᱟᱝ ᱦᱮᱡ ᱦᱩᱭ ᱞᱮᱱᱟ᱾ ᱛᱚ ᱱᱤᱭᱟᱹ ᱵᱟᱨ ᱟᱞᱮ ᱞᱮ ᱢᱮᱱᱮᱫ ᱠᱟᱱᱟ ᱡᱮ ᱡᱟᱦᱟᱸ ᱵᱷᱳᱴ ᱢᱮᱱᱟᱜᱼᱟ ᱱᱚᱣᱟ 2026 ᱥᱟᱞ ᱱᱤᱨᱵᱟᱪᱚᱱ ᱨᱮ, ᱱᱚᱣᱟ ᱱᱤᱨᱵᱟᱪᱚᱱ ᱨᱮᱫᱚ ᱵᱷᱟᱨᱚᱛᱤᱭᱚ ᱡᱚᱱᱚᱛᱟ ᱯᱟᱨᱴᱤ ᱥᱚᱨᱠᱟᱨ ᱠᱷᱚᱢᱚᱛᱟᱭ ᱦᱤᱡᱩᱜ ᱠᱟᱱ ᱜᱮᱭᱟ᱾ ᱟᱨ ᱱᱚᱣᱟ ᱫᱚ ᱟᱞᱮᱭᱟᱜ ᱢᱟᱱᱮ ᱫᱨᱤᱲᱦᱚ ᱵᱤᱥᱥᱟᱥ ᱪᱤᱱᱛᱟᱹ ᱵᱷᱟᱵᱽᱱᱟ ᱛᱟᱦᱮᱸ ᱠᱟᱱᱟ᱾ ᱟᱨ ᱱᱚᱣᱟ ᱠᱷᱟᱹᱛᱤᱨ ᱠᱟᱨᱚᱱᱟᱜ ᱛᱮᱜᱮ ᱨᱟᱡᱽᱡᱚ ᱥᱚᱨᱠᱟᱨ ᱨᱮᱭᱟᱜ ᱡᱟ ᱡᱮ ᱫᱩᱨᱱᱤᱛᱤ ᱢᱮᱱᱟᱜ ᱛᱟᱭᱟ, ᱟᱨ ᱚᱱᱟ ᱫᱩᱨᱱᱤᱛᱤ ᱠᱷᱟᱹᱛᱤᱨ ᱠᱟᱨᱚᱱᱟᱜ ᱛᱮ ᱟᱞᱮ ᱞᱮ ᱛᱩᱞᱟᱹ ᱡᱚᱠᱷᱟᱭᱟ ᱟᱨ ᱥᱟᱱᱟᱢ ᱦᱚᱲ ᱴᱷᱮᱱ ᱟᱞᱮ ᱞᱮ ᱤᱫᱤ ᱠᱟᱫᱟ᱾ ᱟᱨ ᱠᱚ ᱧᱮᱞ ᱠᱟᱫᱮᱭᱟ, ᱟᱯᱮ ᱯᱮ ᱧᱮᱞ ᱠᱟᱫᱮᱭᱟ, ᱠᱚᱭᱞᱟ ᱠᱩᱢᱵᱽᱲᱩ ᱨᱮᱦᱚᱸ ᱠᱚ ᱥᱟᱵ ᱧᱟᱢ ᱟᱠᱟᱱᱟ, ᱟᱨ ᱜᱤᱛᱤᱞ ᱠᱩᱢᱵᱽᱲᱩ ᱨᱮᱦᱚᱸ ᱠᱚ ᱥᱟᱵ ᱧᱟᱢ ᱟᱠᱟᱱᱟ, ᱟᱨ ᱱᱚᱝᱠᱟ ᱜᱮ ᱚᱠᱟᱴᱟᱜ ᱫᱚ ᱠᱷᱟᱫᱟᱱ ᱠᱩᱢᱵᱽᱲᱩ ᱨᱮᱦᱚᱸ ᱛᱮᱦᱮᱧ ᱠᱚ ᱥᱟᱵ ᱧᱟᱢ ᱟᱠᱟᱱᱟ, ᱯᱟᱛᱷᱚᱨ ᱠᱩᱢᱵᱽᱲᱩ ᱨᱮᱦᱚᱸ, ᱱᱚᱝᱠᱟ ᱜᱮ ᱟᱵᱟᱨ ᱜᱟᱹᱭ ᱰᱟᱝᱨᱟ, ᱱᱚᱜᱼᱚᱭ ᱡᱮ ᱠᱟᱲᱟ ᱠᱚᱠᱚ ᱠᱩᱢᱵᱽᱲᱩᱭᱮᱫ ᱠᱚ, ᱱᱚᱣᱟ ᱨᱮᱦᱚᱸ ᱠᱤᱱᱛᱩ ᱠᱚ ᱥᱟᱵ ᱧᱟᱢ ᱠᱟᱱᱟ᱾ ᱱᱚᱣᱟ ᱠᱚ ᱥᱟᱵ ᱧᱟᱢ ᱠᱟᱱᱟ, ᱱᱚᱝᱠᱟ ᱠᱚ ᱥᱟᱵ ᱧᱟᱢ ᱠᱟᱱᱟ ᱢᱮᱱᱛᱮ᱾ ᱟᱨ ᱱᱚᱝᱠᱟ ᱠᱷᱟᱹᱛᱤᱨ ᱠᱟᱨᱚᱱᱟᱜ ᱛᱮ ᱛᱤᱦᱤᱧ ᱯᱨᱚᱪᱟᱨ ᱪᱟᱞᱟᱜ ᱠᱟᱱᱟ᱾ ᱟᱨ ᱮᱥᱮᱥᱥᱤ ᱯᱚᱨᱤᱠᱠᱷᱟ ᱡᱟᱦᱟᱸ ᱠᱚ ᱢᱮᱛᱟᱜ ᱠᱟᱱ, ᱱᱚᱣᱟ ᱮᱥᱮᱥᱥᱤ ᱯᱚᱨᱤᱠᱠᱷᱟ ᱡᱮ ᱵᱚᱪᱷᱚᱨ ᱵᱚᱪᱷᱚᱨ ᱡᱮ ᱯᱚᱨᱤᱠᱠᱷᱟ ᱦᱩᱭᱩᱜᱼᱟ, ᱟᱨ ᱵᱚᱪᱷᱚᱨ ᱵᱚᱪᱷᱚᱨ ᱮᱥᱮᱥᱥᱤ ᱯᱚᱨᱤᱠᱠᱷᱟ ᱵᱟᱝ ᱦᱩᱭᱩᱜ ᱠᱟᱱᱟ, ᱨᱤᱠᱨᱩᱴ ᱵᱟᱝ ᱦᱩᱭᱩᱜ ᱠᱟᱱᱟ᱾ ᱰᱤ ᱜᱨᱩᱯ, ᱥᱤ ᱜᱨᱩᱯ ᱨᱮᱭᱟᱜ 26,000 ᱱᱚᱜᱼᱚᱭ ᱡᱮ ᱛᱤᱱᱟᱹᱜ ᱪᱟᱹᱠᱨᱤ ᱠᱚ ᱛᱟᱦᱮᱸ ᱠᱟᱱᱟ, ᱱᱩᱠᱩᱣᱟᱜ ᱪᱟᱹᱠᱨᱤ ᱪᱟᱵᱟᱭᱮᱱ ᱛᱟᱠᱚᱣᱟ᱾ ᱡᱮ ᱱᱚᱜᱼᱚᱭ ᱡᱮ ᱪᱟᱹᱠᱨᱤ ᱪᱟᱵᱟᱭᱮᱱ ᱛᱟᱠᱚᱣᱟ, ᱚᱱᱟ ᱢᱤᱫᱴᱮᱡ ᱠᱷᱟᱹᱛᱤᱨ᱾ ᱟᱨ ᱱᱚᱜᱼᱚᱭ ᱡᱮ ᱢᱤᱫᱴᱮᱡ ᱫᱩᱨᱱᱤᱛᱤ ᱟᱵᱚ ᱵᱚᱱ ᱧᱮᱞ ᱠᱮᱫᱟ, ᱪᱮᱫ ᱞᱮᱠᱟ ᱱᱩᱠᱩ ᱫᱩᱨᱱᱤᱛᱤᱵᱟᱡᱽ ᱥᱚᱨᱠᱟᱨ ᱛᱮᱦᱮᱧ ᱡᱚᱠᱷᱚᱱᱮ ᱪᱟᱞᱟᱜ ᱠᱟᱱᱟ, ᱟᱨ ᱱᱤᱭᱟᱹ ᱢᱟᱲᱟᱝ ᱨᱮ ᱟᱵᱚ ᱵᱚᱱ ᱧᱮᱞ ᱠᱮᱫᱟ ᱡᱮ ᱟᱨᱡᱤ ᱠᱚᱨ ᱨᱮᱭᱟᱜ ᱡᱮᱴᱟ ᱥᱚᱨᱠᱟᱨ, ᱡᱟᱦᱟᱸ ᱫᱚ ᱰᱚᱠᱴᱚᱨ ᱠᱚᱠᱚ ᱛᱟᱦᱮᱸ ᱠᱟᱱᱟ, ᱱᱩᱭ ᱥᱤᱮᱢ ᱜᱮ ᱥᱟᱥᱛᱷᱚ ᱢᱚᱱᱛᱨᱤᱭ ᱛᱟᱦᱮᱸ ᱠᱟᱱᱟ᱾ ᱟᱨ ᱱᱚᱣᱟ ᱟᱨᱡᱤ ᱠᱚᱨ ᱨᱮ ᱡᱮᱵᱷᱟᱵᱮ ᱜᱚᱱᱰᱚᱜᱳᱞ ᱟᱵᱚ ᱵᱚᱱ ᱧᱮᱞ ᱠᱮᱫᱟ, ᱡᱟᱦᱟᱸᱭ ᱫᱚ ᱠᱚᱨᱳᱱᱟ ᱪᱟᱞᱟᱣ, ᱠᱚᱨᱳᱱᱟ ᱨᱩᱣᱟᱹ ᱦᱮᱡ ᱞᱮᱱ ᱢᱚᱦᱟᱢᱟᱨᱤ, ᱱᱚᱣᱟ ᱨᱩᱣᱟᱹ ᱨᱮ ᱥᱚᱢᱚᱭ ᱨᱮ ᱩᱱᱤ ᱡᱟᱦᱟᱸᱭ ᱫᱚ ᱟᱵᱚᱨᱮᱱ ᱚᱵᱷᱚᱭᱟ ᱫᱤᱫᱤ, ᱡᱟᱦᱟᱸ ᱡᱮ ᱦᱚᱲ ᱠᱚ ᱵᱟᱧᱪᱟᱣ ᱠᱚ ᱞᱟᱹᱜᱤᱫ ᱟᱹᱰᱤ ᱚᱠᱚᱡ ᱮ ᱠᱟᱹᱢᱤ ᱟᱠᱟᱫ ᱛᱟᱦᱮᱸ ᱠᱟᱱᱟ᱾ ᱟᱨ ᱱᱚᱝᱠᱟ ᱜᱮ ᱡᱟᱣᱜᱮ ᱟᱹᱫᱤᱵᱟᱹᱥᱤ ᱟᱨ ᱡᱟᱦᱟᱸᱭ ᱡᱟᱹᱛᱤ ᱨᱮᱱ ᱠᱟᱱ ᱜᱮᱭᱟᱭ, ᱟᱨ ᱡᱚᱛᱚ ᱦᱚᱲ ᱯᱚᱨᱤᱥᱮᱵᱟ ᱛᱮᱦᱮᱧ ᱮ ᱮᱢᱟᱣᱟᱠᱚ ᱠᱟᱱ ᱛᱟᱦᱮᱸ ᱠᱟᱱᱟ᱾ ᱟᱨ ᱱᱩᱭ ᱫᱚ ᱚᱸᱰᱮ ᱴᱚᱯ ᱞᱮᱵᱮᱞ ᱞᱮᱠᱟᱛᱮ ᱛᱮᱦᱮᱧ ᱚᱸᱰᱮᱭ ᱛᱟᱦᱮᱸ ᱠᱟᱱᱟ᱾ ᱟᱫᱚ ᱛᱮᱦᱮᱧ ᱡᱮ ᱩᱱᱤ ᱡᱮ ᱚᱸᱰᱮ ᱱᱚᱝᱠᱟᱭ ᱵᱷᱟᱞᱤ ᱠᱟᱹᱢᱤᱭᱮᱫ ᱠᱟᱱ ᱛᱟᱦᱮᱸ ᱠᱟᱱ, ᱟᱨ ᱱᱚᱣᱟ ᱠᱟᱹᱢᱤ ᱠᱷᱟᱹᱛᱤᱨ ᱠᱟᱨᱚᱱᱟᱜ ᱛᱮ ᱪᱮᱠᱟᱭᱮᱱᱟ, ᱛᱮᱦᱮᱧ ᱩᱱᱤ ᱟᱭᱢᱟ ᱚᱠᱚᱡ ᱮ ᱵᱟᱰᱟᱭᱮᱫ ᱠᱟᱱ ᱛᱟᱦᱮᱸ ᱠᱟᱱᱟ᱾ ᱟᱨ ᱛᱮᱦᱮᱧ ᱩᱱᱤ ᱵᱟᱰᱟᱭ ᱠᱟᱱ ᱠᱷᱟᱹᱛᱤᱨ ᱠᱟᱨᱚᱱᱟᱜ ᱛᱮ ᱛᱮᱦᱮᱧ ᱩᱱᱤᱭᱟᱜ ᱪᱮᱛᱟᱱ ᱨᱮ ᱡᱮ ᱟᱠᱨᱚᱢᱚᱱ, ᱡᱮ ᱨᱮᱯ ᱫᱷᱚᱨᱥᱚᱱ, ᱡᱤᱣᱤ ᱪᱟᱞᱟᱣᱮᱱ ᱛᱟᱭ᱾ ᱟᱨ ᱱᱚᱣᱟ ᱨᱮ ᱛᱮᱦᱮᱧ ᱵᱤᱪᱟᱹᱨ ᱡᱮ ᱵᱟᱠᱚ ᱧᱟᱢ ᱞᱮᱫᱟ, ᱱᱚᱣᱟ ᱫᱚ ᱡᱚᱛᱚ ᱦᱚᱲ ᱠᱚ, ᱵᱷᱟᱨᱚᱛ ᱫᱤᱥᱚᱢ ᱦᱚᱲ ᱠᱚ ᱵᱟᱲᱟᱭᱟ, ᱵᱷᱟᱨᱚᱛ ᱵᱟᱦᱨᱮ ᱨᱮᱱ ᱦᱚᱲ ᱠᱚ ᱵᱟᱲᱟᱭᱟ ᱡᱮ ᱢᱚᱢᱚᱛᱟ ᱫᱤᱫᱤ ᱟᱡ ᱠᱟᱱᱟᱭ ᱡᱟᱦᱟᱸᱭᱴᱟᱜ ᱫᱚ ᱨᱟᱡᱽᱡᱚ ᱥᱚᱨᱠᱟᱨ ᱮᱵᱚᱝ ᱢᱩᱠᱠᱷᱚ ᱢᱚᱱᱛᱨᱤ ᱟᱨ ᱪᱤᱯ ᱢᱤᱱᱤᱥᱴᱟᱨ ᱮᱵᱚᱝ ᱩᱱᱤ ᱡᱮ ᱦᱩᱭᱩᱜ ᱠᱟᱱ ᱡᱮ ᱯᱩᱞᱤᱥ ᱢᱚᱱᱛᱨᱤ ᱮᱵᱚᱝ ᱥᱟᱥᱛᱷᱚ ᱢᱚᱱᱛᱨᱤ, ᱥᱟᱥᱛᱷᱚ ᱢᱚᱱᱛᱨᱤ ᱟᱡ ᱠᱟᱱ ᱨᱮᱭᱟᱜ, ᱟᱡ ᱛᱟᱦᱮᱸ ᱠᱟᱱ ᱠᱷᱟᱹᱛᱤᱨ ᱠᱟᱨᱚᱱ ᱨᱮᱦᱚᱸ ᱟᱡ ᱵᱤᱪᱟᱹᱨ ᱵᱟᱭ ᱮᱢ ᱫᱟᱲᱮᱭᱟᱫᱟ᱾ ᱟᱨ ᱚᱱᱟ ᱠᱷᱟᱹᱛᱤᱨ ᱠᱟᱨᱚᱱ ᱱᱚᱝᱠᱟ ᱟᱱᱫᱳᱞᱚᱱ ᱦᱩᱭᱱᱟ᱾ ᱟᱨ ᱚᱵᱷᱚᱭᱟ ᱨᱮᱱ ᱟᱡ ᱜᱚᱜᱚ ᱟᱡ ᱵᱟᱵᱟ ᱱᱚᱝᱠᱟ ᱠᱤᱱ ᱨᱟᱜ ᱠᱮᱫᱟ, ᱚᱱᱟ ᱠᱷᱟᱹᱛᱤᱨ ᱠᱟᱛᱮ ᱚᱱᱟ ᱨᱟᱜ ᱨᱮ, ᱚᱱᱟᱭᱟᱜ ᱫᱩᱠ ᱨᱮ ᱥᱟᱱᱟᱢ ᱦᱚᱲ ᱠᱚ ᱡᱚᱲᱟᱣ ᱟᱨ ᱠᱚ ᱡᱚᱯᱲᱟᱣ ᱮᱱᱟ, ᱜᱚᱜᱚ ᱦᱚᱲ ᱠᱚ ᱟᱨ ᱥᱟᱱᱟᱢ ᱦᱚᱲ ᱠᱚᱠᱚ ᱡᱚᱯᱲᱟᱣ ᱮᱱᱟ᱾ ᱟᱨ ᱠᱟᱹᱴᱤᱡ ᱠᱟᱹᱴᱤᱡ ᱜᱤᱫᱽᱨᱟᱹ ᱠᱚᱠᱚ ᱛᱮᱦᱮᱧ ᱠᱚ ᱵᱟᱲᱟᱭ ᱠᱮᱫᱟ ᱡᱮ ᱱᱩᱭ ᱥᱚᱨᱠᱟᱨ ᱛᱮᱦᱮᱧ ᱮ ᱛᱟᱦᱮᱸ ᱠᱟᱱ ᱠᱷᱟᱹᱛᱤᱨ ᱠᱟᱨᱚᱱ ᱛᱮ, ᱟᱨ ᱱᱚᱰᱮ ᱡᱮ ᱥᱟᱥᱛᱷᱚ ᱢᱚᱱᱛᱨᱤ ᱠᱟᱱᱟᱭ, ᱟᱨ ᱱᱩᱭᱟᱜ ᱡᱟᱭᱜᱟ ᱨᱮ ᱛᱮᱦᱮᱧ ᱜᱷᱚᱴᱚᱱᱟ ᱜᱷᱚᱴᱟᱣᱱᱟ, ᱥᱚᱨᱠᱟᱨᱟᱜ ᱡᱟᱭᱜᱟ ᱨᱮ ᱜᱷᱚᱴᱚᱱᱟ ᱜᱷᱚᱴᱟᱣᱱᱟ, ᱟᱨ ᱪᱮᱫ ᱟᱥᱟ ᱵᱤᱥᱥᱟᱹᱥ ᱛᱮ ᱱᱩᱭ ᱫᱚ ᱟᱵᱚ ᱫᱚ ᱯᱟᱹᱛᱭᱟᱹᱣ ᱮᱭᱟ? ᱟᱨ ᱚᱱᱟ ᱞᱟᱝ ᱜᱟᱞᱢᱟᱨᱟᱣᱟ, ᱚᱱᱟ ᱞᱟᱝ ᱜᱟᱞᱢᱟᱨᱟᱣᱟ, ᱚᱱᱟ ᱞᱟᱝ ᱛᱚᱸᱜᱮᱭᱟ᱾ ᱟᱫᱚᱧ ᱢᱮᱱᱫᱟ, ᱛᱟᱦᱞᱮ ᱟᱢᱟᱜ ᱵᱤᱫᱷᱟᱱ ᱥᱚᱵᱷᱟ ᱮᱨᱤᱭᱟ ᱛᱤᱱᱟᱹᱜ ᱜᱟᱱ ᱟᱹᱫᱤᱵᱟᱹᱥᱤ ᱦᱚᱲ? ᱟᱢ ᱛᱚ ᱟᱹᱫᱤᱵᱟᱹᱥᱤ ᱨᱮᱱ ᱯᱨᱚᱛᱤᱱᱤᱫᱷᱤ ᱠᱟᱱᱟᱢ᱾ ᱴᱷᱤᱠ, ᱧᱮᱞ ᱢᱮ, ᱟᱹᱫᱤᱵᱟᱹᱥᱤ ᱚᱫᱽᱫᱷᱩᱥᱤᱛᱚ ᱮᱞᱟᱠᱟ, ᱱᱚᱣᱟ ᱢᱤᱫᱴᱮᱱ ᱵᱳᱨᱤᱝ ᱮᱞᱟᱠᱟ ᱠᱟᱱᱟ, ᱟᱹᱫᱤᱵᱟᱹᱥᱤ ᱨᱤᱡᱟᱨᱵᱷ ᱥᱤᱴ ᱠᱟᱱᱟ᱾ ᱟᱫᱚ ᱡᱟ ᱟᱹᱫᱤᱵᱟᱹᱥᱤ ᱵᱚᱭᱦᱟ ᱠᱚ ᱟᱨ ᱥᱟᱱᱟᱢ ᱵᱚᱭᱦᱟ ᱠᱚ ᱤᱧ ᱠᱚ ᱮᱢ ᱠᱟᱣᱫᱤᱧ, ᱡᱚᱛᱚ ᱦᱚᱲ ᱠᱚ ᱤᱧ ᱯᱟᱦᱴᱟ ᱥᱮᱫ ᱠᱷᱚᱱ ᱟᱹᱰᱤ ᱟᱹᱰᱤ ᱢᱟᱱᱚᱛ ᱡᱚᱦᱟᱨ ᱤᱧ ᱪᱟᱞ ᱟᱠᱚ ᱠᱟᱱᱟ ᱡᱮ ᱱᱤᱭᱟᱹ ᱵᱟᱨ ᱯᱮ ᱫᱚᱢ ᱡᱮ ᱤᱧ ᱡᱤᱛᱠᱟᱹᱨ ᱠᱟᱱ ᱱᱚᱰᱮ ᱠᱷᱚᱡ, ᱥᱟᱹᱨᱤ ᱜᱮ ᱛᱚ ᱟᱹᱫᱤᱵᱟᱹᱥᱤ ᱵᱚᱭᱦᱟ ᱦᱤᱥᱟᱹᱵ ᱞᱮᱠᱟᱛᱮ ᱡᱮ ᱠᱟᱹᱢᱤ ᱦᱩᱭᱩᱜ ᱞᱮᱠᱟᱛᱮ ᱤᱧ ᱠᱤᱱᱛᱩ ᱵᱷᱳᱴ ᱠᱚ ᱮᱢ ᱠᱟᱣᱫᱤᱧ᱾ ᱟᱨ ᱚᱱᱟ ᱠᱷᱟᱹᱛᱤᱨ ᱠᱟᱨᱚᱱᱟᱜ ᱛᱮ ᱛᱮᱦᱮᱧ ᱠᱤᱱᱛᱩᱧ ᱡᱤᱛᱠᱟᱹᱨ ᱟᱠᱟᱱ᱾ ᱡᱟᱦᱟᱸᱭ ᱫᱚ ᱨᱟᱡᱽᱡᱚ ᱥᱚᱨᱠᱟᱨ ᱡᱟᱦᱟᱸᱭ ᱢᱮᱱᱟᱭᱟ, ᱩᱱᱤ ᱥᱚᱨᱠᱟᱨ ᱫᱚ ᱪᱮᱫ ᱪᱤᱠᱟᱹᱛᱮ ᱠᱩᱢᱵᱽᱲᱩ ᱵᱩᱨᱩ ᱨᱮ ᱩᱱᱤ ᱫᱚᱭ ᱵᱷᱤᱲᱟᱹᱣ ᱱᱟᱭ, ᱠᱩᱢᱵᱽᱲᱩᱭᱟᱭ, ᱡᱚᱢᱟᱭ, ᱠᱤᱱᱛᱩ ᱟᱞᱮ ᱡᱮ ᱡᱟᱦᱟᱸ ᱚᱯᱳᱡᱤᱥᱚᱱ, ᱡᱟᱦᱟᱸ ᱟᱞᱮ ᱵᱤᱫᱷᱟᱭᱚᱠ ᱢᱮᱱᱟᱜ ᱞᱮᱭᱟ, ᱱᱩᱭ ᱫᱚ ᱢᱤᱴᱤᱝ ᱢᱤᱪᱷᱤᱞ ᱨᱮ ᱵᱟᱭ ᱦᱚᱦᱚ, ᱢᱤᱴᱤᱝ ᱨᱮ ᱵᱟᱭ ᱦᱚᱦᱚ ᱟᱞᱮᱭᱟ, ᱥᱚᱨᱠᱟᱨᱤ ᱢᱤᱴᱤᱝ ᱨᱮ ᱵᱟᱭ ᱦᱚᱦᱚ ᱟᱞᱮᱭᱟ, ᱛᱮᱦᱮᱧ ᱚᱸᱰᱮ ᱠᱷᱚᱡ ᱡᱮ ᱠᱟᱹᱢᱤ ᱫᱤᱥᱟ ᱢᱤᱴᱤᱝ ᱵᱟᱭ ᱦᱩᱭ ᱦᱚᱪᱚᱭᱟ, ᱛᱮᱦᱮᱧ ᱵᱤᱰᱤᱳ ᱚᱯᱷᱤᱥ ᱨᱮ ᱢᱤᱴᱤᱝ ᱨᱮ ᱵᱟᱭ ᱦᱚᱦᱚ ᱟᱞᱮᱭᱟ, ᱡᱟᱦᱟᱸ ᱫᱚ ᱛᱮᱦᱮᱧ ᱯᱩᱞᱤᱥ, ᱡᱟᱦᱟᱸᱭ ᱫᱚ ᱵᱚᱲᱚ ᱵᱟᱹᱵᱩ ᱥᱮ ᱢᱮᱡᱚ ᱵᱟᱹᱵᱩ ᱡᱟᱦᱟᱸ ᱠᱚ ᱢᱮᱛᱟ ᱠᱚ ᱠᱟᱱᱟ, ᱡᱟᱦᱟᱸᱭ ᱫᱚ ᱟᱭᱥᱤ ᱢᱮᱱᱟᱭᱟ ᱦᱚᱵᱤᱵᱽᱯᱩᱨ ᱛᱷᱟᱱᱟ ᱨᱮ, ᱡᱮ ᱩᱱᱤ ᱴᱷᱮᱡ ᱡᱮ ᱢᱤᱴᱤᱝ ᱦᱩᱭᱩᱜᱼᱟ, ᱚᱱᱟ ᱨᱮᱦᱚᱸ ᱟᱞᱮ ᱵᱟᱭ ᱦᱚᱦᱚ ᱟᱞᱮᱭᱟ᱾ ᱛᱮᱦᱮᱧ ᱛᱷᱨᱤ ᱢᱮᱱ ᱠᱚᱢᱤᱴᱤ ᱨᱮ ᱟᱠᱚ ᱠᱚ ᱜᱟᱞᱢᱟᱨᱟᱣ ᱟᱠᱚ, ᱡᱟᱦᱟᱸᱭ ᱫᱚ ᱚᱱᱟ ᱜᱟᱞᱢᱟᱨᱟᱣ ᱨᱮ ᱟᱞᱮ ᱫᱚ ᱵᱟᱞᱮ ᱥᱮᱞᱮᱫ ᱫᱟᱲᱮᱭᱟᱜᱼᱟ᱾ ᱛᱟᱦᱞᱮ ᱠᱟᱹᱢᱤ ᱩᱱᱱᱚᱭᱚᱱ ᱦᱩᱭᱩᱜᱼᱟ ᱪᱤᱠᱟᱛᱮ? ᱛᱮᱦᱮᱧ ᱥᱚᱨᱠᱟᱨ ᱡᱩᱫᱤ ᱚᱸᱰᱮ ᱟᱞᱮ ᱵᱟᱞᱮ ᱟᱞᱳᱪᱚᱱᱟ ᱞᱮᱠᱷᱟᱱ ᱩᱱᱤᱭᱟᱜ ᱡᱮ ᱫᱩᱨᱱᱤᱛᱤ, ᱢᱟᱱᱮ ᱢᱤᱫ ᱠᱟᱛᱷᱟ ᱫᱚ ᱪᱮᱫ ᱠᱟᱱᱟ, ᱟᱯᱮ ᱫᱚ ᱦᱚᱦᱚ ᱜᱮ ᱵᱟᱠᱚ ᱦᱚᱦᱚ ᱦᱚᱦᱚ ᱜᱮ ᱵᱟᱠᱚ ᱦᱚᱦᱚ ᱟᱞᱮᱭᱟ᱾ ᱟᱨ ᱠᱟᱜᱚᱡᱽ ᱱᱩᱱᱟᱹᱜ ᱞᱮ ᱡᱚᱢᱟᱭᱟ ᱡᱮ ᱟᱨ ᱠᱟᱹᱢᱤ ᱵᱟᱠᱚ ᱠᱟᱹᱢᱤᱭᱟ᱾ ᱥᱚᱢᱚᱥᱥᱟ ᱛᱟᱦᱮᱸ ᱠᱟᱱᱟ ᱡᱮ ᱵᱟᱯᱮ ᱠᱟᱹᱢᱤ ᱫᱟᱲᱮ ᱠᱟᱫᱟ ᱚᱱᱠᱟ? ᱛᱮᱦᱮᱧ ᱟᱹᱰᱤ ᱰᱷᱮᱨ ᱥᱚᱢᱚᱥᱥᱟ ᱢᱮᱱᱟᱜᱼᱟ᱾ ᱱᱚᱜᱼᱚᱭ ᱡᱮ ᱪᱟᱞᱟᱣᱮᱱ ᱠᱚᱝᱜᱨᱮᱥ ᱥᱚᱨᱠᱟᱨᱮ ᱛᱟᱦᱮᱸ ᱠᱟᱱ, ᱩᱱᱤ ᱢᱟᱭ ᱪᱟᱞᱟᱣᱮᱱ ᱥᱤᱯᱤᱮᱢ ᱥᱚᱨᱠᱟᱨᱮ ᱛᱟᱦᱮᱸ ᱠᱟᱱᱟ 34 ᱵᱚᱪᱷᱚᱨ᱾ ᱩᱱᱤ ᱥᱤᱯᱤᱮᱢ ᱥᱚᱨᱠᱟᱨ ᱡᱮ ᱵᱟᱭ ᱠᱟᱹᱢᱤ ᱫᱟᱲᱮᱭᱟᱜ ᱠᱷᱟᱹᱛᱤᱨ ᱠᱟᱛᱮ ᱱᱟᱣᱟ ᱥᱚᱨᱠᱟᱨ ᱠᱚ ᱟᱹᱜᱩ ᱠᱮᱫᱮᱭᱟ, ᱡᱟᱦᱟᱸᱭ ᱫᱚ ᱛᱨᱤᱱᱚᱢᱩᱞ ᱥᱚᱨᱠᱟᱨ 2011 ᱥᱟᱞ ᱨᱮ ᱦᱩᱭᱱᱟ, ᱦᱮᱡ ᱮᱱᱟᱭ᱾ ᱟᱨ 11 ᱥᱟᱞ ᱨᱮ ᱦᱮᱡ ᱮᱱ ᱠᱷᱟᱹᱛᱤᱨ ᱠᱟᱛᱮ ᱢᱚᱡᱟ ᱡᱮ ᱟᱹᱫᱤᱵᱟᱹᱥᱤ ᱟᱥᱨᱚᱢ ᱦᱳᱥᱴᱮᱞ ᱠᱚ, ᱚᱱᱟ ᱠᱚᱭ ᱢᱚᱡᱟ, ᱟᱨᱦᱚᱸᱭ ᱵᱮᱱᱟᱣᱟ, ᱥᱟᱸᱜᱮᱭᱟᱭ᱾ ᱮᱵᱚᱝ ᱠᱚᱞᱮᱡᱽ ᱟᱹᱫᱤᱵᱟᱹᱥᱤ ᱠᱚ ᱮᱨᱤᱭᱟ ᱨᱮ ᱱᱚᱰᱮ ᱡᱮ ᱦᱚᱵᱤᱵᱽᱯᱩᱨ ᱵᱤᱫᱷᱟᱱ ᱥᱚᱵᱷᱟ ᱨᱮ ᱠᱚᱞᱮᱡᱽ ᱮ ᱵᱮᱱᱟᱣᱟ ᱮᱵᱚᱝ ᱨᱟᱥᱛᱟ ᱜᱷᱟᱴ ᱮ ᱵᱮᱱᱟᱣᱟ᱾ ᱮᱵᱚᱝ ᱡᱮ ᱟᱹᱫᱤᱵᱟᱹᱥᱤ ᱠᱚ ᱱᱚᱜᱼᱚᱭ ᱡᱮ ᱵᱟᱨᱦᱮ ᱫᱤᱥᱚᱢ ᱠᱟᱹᱢᱤ ᱠᱚ ᱪᱟᱞᱟᱜ ᱠᱟᱱ, ᱵᱟᱨᱦᱮ ᱫᱤᱥᱚᱢ ᱡᱟᱛᱮ ᱟᱞᱚ ᱠᱚ ᱪᱟᱞᱟᱜ, ᱚᱸᱰᱮ ᱨᱟᱡᱽᱡᱚ ᱥᱚᱨᱠᱟᱨ ᱠᱟᱹᱢᱤ ᱮᱢᱟ ᱠᱚᱣᱟ᱾ ᱮᱵᱚᱝ ᱵᱤᱵᱷᱤᱱᱱᱚ ᱨᱚᱠᱚᱢ ᱛᱮᱦᱮᱧ ᱡᱮ ᱛᱮᱦᱮᱧ ᱫᱟᱜ ᱵᱟᱹᱱᱩᱜ ᱛᱟᱠᱚᱣᱟ ᱟᱛᱳ ᱚᱲᱟᱜ ᱨᱮ, ᱚᱱᱟ ᱫᱟᱜ ᱠᱚᱠᱚ ᱧᱟᱢᱟ᱾ ᱮᱵᱚᱝ ᱰᱟᱦᱟᱨ ᱵᱟᱹᱱᱩᱜ ᱛᱟᱠᱚ, ᱰᱟᱦᱟᱨ ᱠᱚ ᱧᱟᱢᱟ᱾ ᱮᱵᱚᱝ ᱚᱲᱟᱜ ᱫᱩᱣᱟᱹᱨ ᱛᱮᱦᱮᱧ ᱵᱟᱹᱱᱩᱜ ᱛᱟᱠᱚᱣᱟ, ᱡᱮ ᱱᱚᱜᱼᱚᱭ ᱡᱮ ᱯᱨᱚᱫᱷᱟᱱ ᱢᱚᱱᱛᱨᱤ ᱟᱵᱟᱥ ᱡᱳᱡᱚᱱᱟ, ᱱᱚᱣᱟ ᱠᱚ ᱧᱟᱢᱟ᱾ ᱟᱨ ᱱᱚᱣᱟ ᱠᱷᱟᱹᱛᱤᱨ ᱠᱟᱨᱚᱱ ᱛᱮ ᱛᱮᱦᱮᱧ ᱠᱤᱱᱛᱩ ᱯᱟᱹᱛᱭᱟᱹᱣ ᱠᱷᱟᱹᱛᱤᱨ ᱠᱟᱨᱚᱱ ᱛᱮ ᱛᱮᱦᱮᱧ ᱚᱸᱰᱮ ᱵᱷᱳᱴ ᱠᱚ ᱮᱢ ᱟᱠᱟᱱᱟ᱾ ᱱᱩᱭ ᱨᱟᱡᱽᱡᱚ ᱥᱚᱨᱠᱟᱨ ᱛᱟᱦᱮᱱ ᱠᱷᱟᱹᱛᱤᱨ ᱠᱟᱨᱚᱱ ᱱᱚᱣᱟ ᱠᱚ ᱡᱤᱱᱤᱥ ᱟᱞᱮ ᱞᱮ ᱟᱞᱳᱪᱚᱱᱟᱭᱟ᱾ ᱛᱮᱦᱮᱧ ᱟᱹᱫᱤᱵᱟᱹᱥᱤ ᱦᱚᱲ ᱠᱚ ᱡᱟᱭᱜᱟ ᱨᱮ ᱡᱟᱦᱟᱸ ᱫᱚ ᱟᱹᱫᱤᱵᱟᱹᱥᱤ ᱠᱚ ᱞᱟᱹᱜᱤᱫ ᱰᱮᱵᱷᱞᱚᱯᱢᱮᱱᱴ ᱨᱮᱭᱟᱜ ᱵᱤᱥᱤᱰᱟᱵᱞᱤᱭᱩ ᱠᱷᱚᱱ ᱴᱟᱠᱟ ᱯᱚᱭᱥᱟ ᱦᱤᱡᱩᱜ ᱠᱟᱱ, ᱡᱟᱦᱟᱸ ᱫᱚ ᱢᱟᱹᱡᱷᱤ ᱛᱷᱟᱱ, ᱡᱟᱦᱮᱨ ᱛᱷᱟᱱ ᱛᱚᱞ ᱞᱟᱹᱜᱤᱫ, ᱡᱟᱦᱟᱸᱭ ᱫᱚ ᱯᱚᱧᱪᱟᱭᱮᱛ ᱢᱮᱱᱟᱜ ᱠᱚ ᱵᱟᱹᱱᱩᱜ ᱠᱚ, ᱚᱱᱟ ᱠᱚ ᱡᱟᱭᱜᱟ ᱨᱮ ᱛᱮᱦᱮᱧ ᱟᱹᱫᱤᱵᱟᱹᱥᱤ ᱮᱨᱤᱭᱟ ᱨᱮ ᱰᱟᱦᱟᱨ ᱵᱮᱱᱟᱜ, ᱚᱱᱟ ᱡᱮ ᱢᱤᱫᱴᱮᱱ ᱟᱞᱟᱫᱟ ᱯᱷᱟᱱᱰ ᱢᱮᱱᱟᱜ, ᱟᱹᱫᱤᱵᱟᱹᱥᱤ ᱠᱚᱣᱟᱜ ᱡᱟᱦᱟᱸᱭ ᱫᱚ ᱥᱴᱟᱭᱯᱮᱱᱰ ᱴᱟᱠᱟ ᱠᱚ ᱛᱮᱦᱮᱧ ᱛᱟᱦᱮᱸ ᱠᱟᱱ, ᱚᱱᱟ ᱴᱟᱠᱟ ᱠᱚ ᱢᱟᱠᱚ ᱧᱟᱢ ᱢᱟ᱾ ᱚᱱᱟ ᱴᱟᱠᱟ ᱛᱮᱫᱚ ᱪᱮᱫ ᱪᱤᱠᱟ ᱠᱮᱫᱟ? ᱟᱹᱫᱤᱵᱟᱹᱥᱤ ᱦᱚᱲ ᱠᱚ ᱵᱚᱧᱪᱤᱛᱚ ᱠᱟᱛᱮ ᱚᱱᱟ ᱴᱟᱠᱟ ᱫᱚ ᱮᱴᱟᱜ ᱦᱚᱲ ᱛᱮ ᱚᱱᱟ ᱥᱚᱵᱩᱡ ᱥᱟᱛᱷᱤ ᱥᱟᱭᱠᱮᱞ ᱜᱮ ᱪᱟᱞᱟᱣ ᱮᱱᱟ᱾ ᱟᱪᱪᱷᱟ, ᱪᱟᱞᱟᱣ ᱮᱱᱟ᱾ ᱟᱪᱪᱷᱟ, ᱚᱱᱟ ᱢᱟ ᱥᱚᱵᱩᱡ ᱥᱟᱛᱷᱤ ᱨᱮᱱᱟᱜ ᱠᱟᱛᱷᱟᱢ ᱞᱟᱹᱭ ᱠᱮᱫᱟ, ᱟᱨᱚ ᱵᱟᱨᱭᱟ ᱥᱚᱢᱚᱥᱥᱟ ᱟᱵᱚ ᱟᱹᱫᱤᱵᱟᱹᱥᱤ ᱠᱚ, ᱵᱤᱥᱮᱥ ᱠᱟᱭᱛᱮ ᱥᱟᱱᱛᱟᱲ ᱞᱟᱹᱜᱤᱫ ᱫᱚ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱟᱨ ᱟᱹᱫᱤᱵᱟᱹᱥᱤ ᱠᱚ ᱞᱟᱹᱜᱤᱫ ᱫᱚ ᱯᱷᱮᱠ ST certificate issue ᱠᱟᱫᱟ ᱦᱟᱱᱟ ᱪᱟᱞᱟᱣᱮᱱ ᱥᱚᱨᱠᱟᱨ, ᱱᱚᱜᱼᱚ ᱱᱚᱣᱟ ᱵᱟᱠᱷᱨᱟ ᱛᱮ ᱠᱟᱹᱴᱤᱡ ᱞᱟᱹᱭ ᱢᱮ᱾ ᱱᱩᱭ ᱫᱚ ᱱᱚᱝᱠᱟ ᱠᱮᱫᱟᱭ ᱡᱮ ᱪᱮᱫᱟᱜ ᱡᱮ ᱟᱹᱫᱤᱵᱟᱹᱥᱤ ᱵᱚᱭᱦᱟ ᱠᱚᱠᱚ ᱞᱟᱦᱟ ᱞᱮᱱᱠᱷᱟᱱ ᱛᱟᱦᱞᱮ ᱟᱞᱮ ᱫᱚ ᱵᱟᱞᱮ ᱫᱟᱲᱮᱭᱟᱜᱼᱟ᱾ ᱟᱹᱫᱤᱵᱟᱹᱥᱤ ᱵᱚᱭᱦᱟ ᱠᱚ ᱡᱟᱦᱟᱸ ᱫᱚ ᱵᱷᱟᱨᱚᱛ ᱫᱤᱥᱚᱢ ᱠᱚ ᱡᱟᱦᱟᱸ ᱡᱮ ᱤᱝᱨᱮᱡᱽ ᱥᱟᱶ ᱛᱮᱠᱚ ᱞᱟᱹᱲᱦᱟᱹᱭ ᱞᱮᱱᱟ, ᱠᱤᱱᱛᱩ ᱟᱹᱫᱤᱵᱟᱹᱥᱤ ᱵᱚᱭᱦᱟ ᱠᱚ ᱡᱟᱦᱟᱸ ᱫᱚ ᱠᱚᱝᱜᱨᱮᱥ ᱥᱚᱨᱠᱟᱨᱮ ᱪᱟᱵᱟ ᱞᱮᱫ ᱠᱚᱣᱟ, ᱢᱤᱫ ᱠᱟᱛᱷᱟ ᱛᱮ ᱟᱹᱫᱤᱵᱟᱹᱥᱤ ᱵᱚᱭᱦᱟ ᱵᱷᱟᱨᱚᱛ ᱫᱤᱥᱚᱢ ᱨᱮ ᱵᱟᱠᱚ ᱞᱮᱠᱷᱟ ᱞᱮᱫ ᱠᱚᱣᱟ, ᱚᱱᱟᱛᱮ ᱟᱹᱫᱤᱵᱟᱹᱥᱤ ᱢᱚᱱᱛᱨᱟᱞᱚᱭ ᱵᱟᱝ ᱛᱟᱦᱮᱸ ᱠᱟᱱ᱾ ᱵᱤᱡᱮᱯᱤ ᱥᱚᱨᱠᱟᱨ ᱦᱮᱡ ᱠᱟᱛᱮ ᱛᱮᱦᱮᱧ ᱡᱮ ᱢᱚᱱᱛᱨᱟᱞᱚᱭ ᱮ ᱵᱮᱱᱟᱣ ᱠᱮᱫ, ᱱᱩᱭ ᱥᱚᱨᱠᱟᱨ ᱚᱱᱟ ᱪᱟᱞᱮ ᱥᱟᱵ ᱠᱮᱫᱟ, ᱟᱹᱫᱤᱵᱟᱹᱥᱤ ᱠᱚ ᱱᱚᱝᱠᱟ ᱵᱩᱫᱽᱫᱷᱤ ᱵᱤᱵᱮᱠ ᱱᱚᱝᱠᱟ ᱡᱮ ᱢᱮᱱᱟᱜ ᱛᱟᱠᱚᱣᱟ, ᱡᱚᱛᱚ ᱥᱮᱫ ᱛᱮᱠᱚ ᱞᱟᱦᱟᱜᱼᱟ, ᱥᱮᱬᱟᱣᱟ ᱠᱚ, ᱟᱨ ᱱᱩᱠᱩ ᱫᱚ ᱪᱤᱠᱟ ᱚᱠᱚᱭᱟᱜ ᱡᱩᱢᱤ ᱡᱟᱭᱜᱟ ᱠᱚ ᱮᱢᱚᱱ ᱪᱟᱵᱟ ᱠᱚ ᱦᱩᱭᱩᱜᱼᱟ, ᱛᱮᱦᱮᱧ ᱩᱱᱠᱩ ᱫᱚ ᱡᱟᱦᱟᱸᱭ ᱵᱩᱞᱟᱹᱣ ᱠᱚ ᱦᱩᱭᱩᱜᱼᱟ, ᱡᱟᱦᱟᱸᱭ ᱡᱟᱛᱮ ᱪᱟᱹᱠᱨᱤ ᱟᱞᱚ ᱠᱚ ᱧᱟᱢ ᱢᱟ᱾ ᱟᱨ ᱚᱱᱠᱟ ᱠᱷᱟᱹᱛᱤᱨ ᱠᱟᱨᱚᱱ ᱛᱮ ᱛᱮᱦᱮᱧ ᱠᱤᱱᱛᱩ ᱠᱩᱨᱩᱢᱩᱴᱩ ᱪᱟᱞᱟᱜ ᱠᱟᱱᱟ᱾ ᱟᱨ ᱚᱱᱟ ᱡᱮ ᱱᱚᱜᱼᱚᱭ ᱡᱮ ᱛᱮᱦᱮᱧ ᱟᱹᱫᱤᱵᱟᱹᱥᱤ ᱠᱚᱣᱟᱜ ᱚᱠᱟᱴᱟᱜ ᱨᱤᱡᱟᱨᱵᱷ ᱥᱤᱴ ᱱᱚᱰᱮ ᱛᱟᱦᱮᱸ ᱠᱟᱱᱟ, ᱚᱱᱟ ᱠᱚ ᱪᱤᱠᱟᱹ ᱫᱟ, ᱢᱮᱴᱟᱣ ᱫᱟ, ᱡᱮ ᱞᱟᱹᱭ ᱫᱟ ᱡᱮ ᱟᱹᱫᱤᱵᱟᱹᱥᱤ ᱠᱚ ᱵᱚᱭᱦᱟ ᱠᱚ ᱵᱟᱹᱧ ᱧᱟᱢ ᱞᱮᱫ ᱠᱚᱣᱟ᱾ ᱚᱱᱟ ᱠᱷᱟᱹᱛᱤᱨ ᱠᱟᱨᱚᱱ ᱛᱮ ᱱᱤᱛᱚᱜ ᱟᱹᱫᱤᱵᱟᱹᱥᱤ ᱠᱚ ᱵᱚᱭᱦᱟ ᱠᱚᱣᱟᱜ ᱡᱮ ᱱᱚᱜᱼᱚᱭ ᱡᱮ ᱪᱟᱹᱠᱨᱤ ᱨᱮ ᱚᱸᱰᱮ ᱦᱚᱸᱠᱚ ᱞᱟᱛᱟᱨ ᱞᱟᱛᱟᱨ ᱜᱮᱭᱟ ᱠᱚ᱾ ᱪᱮᱫᱟᱜ ᱡᱮ ᱚᱸᱰᱮ ᱫᱚ ᱵᱟᱭ ᱧᱟᱢᱮᱫ ᱠᱚᱣᱟ ᱠᱟᱛᱷᱟᱭ᱾ ᱚᱱᱟ ᱠᱷᱟᱹᱛᱤᱨ ᱠᱟᱨᱚᱱ ᱛᱮ ᱟᱹᱫᱤᱵᱟᱹᱥᱤ ᱠᱚᱣᱟᱜ ᱡᱟᱭᱜᱟ ᱨᱮ ᱡᱟᱦᱟᱸ ᱫᱚ ᱛᱤᱦᱤᱧ ᱰᱚᱠᱴᱚᱨ ᱦᱩᱭᱩᱜ ᱞᱟᱹᱜᱤᱫ, ᱚᱸᱰᱮ ᱡᱮ ᱯᱟᱲᱦᱟᱜ ᱞᱟᱹᱜᱤᱫ ᱡᱟᱦᱟᱸ ᱫᱚ ᱥᱟᱨᱴᱤᱯᱷᱤᱠᱮᱴ ᱟᱹᱫᱤᱵᱟᱹᱥᱤ ᱠᱚ ᱵᱮᱱᱟᱣ ᱠᱚ ᱦᱩᱭᱩᱜᱼᱟ, ᱟᱨ ᱚᱸᱰᱮ ᱫᱚ ᱟᱹᱫᱤᱵᱟᱹᱥᱤ ᱠᱚ ᱞᱮᱠᱟᱛᱮ ᱩᱱᱠᱩ ᱵᱟᱝᱜᱟᱞᱤ ᱦᱚᱲ ᱚᱸᱰᱮ ᱵᱷᱚᱨᱟᱣ ᱠᱚ ᱦᱩᱭᱩᱜᱼᱟ, ᱡᱟᱛᱮ ᱚᱱᱟ ᱠᱚ ᱤᱭᱟᱹ᱾ ᱟᱨ ᱚᱱᱟ ᱠᱚ ᱤᱭᱟᱹ ᱞᱮᱠᱟ ᱛᱮᱜᱮ ᱡᱮ ᱱᱚᱜᱼᱚᱭ ᱡᱮ ᱩᱱᱠᱩ ᱠᱚ ᱠᱩᱨᱩᱢᱩᱴᱩ ᱠᱮᱫᱟ ᱡᱮ ᱟᱹᱫᱤᱵᱟᱹᱥᱤ ᱵᱚᱭᱦᱟ ᱠᱚ ᱱᱚᱰᱮ ᱠᱷᱚᱱ ᱠᱚ ᱵᱚᱧᱪᱤᱛᱚ ᱠᱚᱣᱟ, ᱟᱨ ᱵᱚᱧᱪᱤᱛᱚ ᱞᱮᱠᱟ ᱛᱮᱜᱮ ᱚᱸᱰᱮ ᱠᱤᱱᱛᱩ ᱠᱚ ᱵᱷᱚᱨᱛᱤᱭᱮᱫ ᱠᱚᱣᱟ ᱡᱮ ᱟᱵᱚᱣᱟᱜ ST ᱵᱟᱝ ᱠᱟᱱᱟᱭ, ᱟᱨ ᱯᱷᱮᱠ SC certificate ᱛᱮ ᱵᱷᱚᱨᱛᱤᱜ ᱠᱟᱱᱟ, ᱯᱷᱮᱠ SC certificate ᱛᱮ ᱩᱱᱤ ᱡᱩᱢᱤ ᱠᱤᱨᱤᱧ ᱟᱹᱠᱷᱨᱤᱧᱮᱫ ᱛᱟᱭᱟ, ᱯᱷᱮᱠ ᱥᱟᱨᱴᱤᱯᱷᱤᱠᱮᱴ ᱤᱭᱟᱹᱛᱮ ᱛᱮᱦᱮᱧ ᱩᱱᱤ ᱠᱤᱱᱛᱩ ᱪᱟᱹᱠᱨᱤᱭ ᱧᱟᱢ ᱮᱫᱟ᱾ ᱟᱨ ᱱᱚᱝᱠᱟ ᱫᱚ ᱟᱹᱫᱤᱵᱟᱹᱥᱤᱭᱟᱜ ᱡᱟᱭᱜᱟ ᱠᱚ ᱮᱥᱮᱫ ᱮᱫᱟ, ᱟᱹᱫᱤᱵᱟᱹᱥᱤᱭᱟᱜ ᱟᱥᱨᱚᱢ ᱦᱳᱥᱴᱮᱞ ᱵᱚᱱᱫᱚᱜ ᱠᱟᱱᱟ, ᱟᱹᱫᱤᱵᱟᱹᱥᱤ ᱠᱚ ᱞᱟᱹᱜᱤᱫ ᱯᱟᱲᱦᱟᱣ ᱞᱟᱹᱜᱤᱫ ᱡᱟ ᱡᱟ ᱡᱟᱭᱜᱟ ᱨᱮ ᱡᱟᱦᱟᱸ ᱫᱚ ᱛᱮᱦᱮᱧ, ᱟᱪᱪᱷᱟ, ᱥᱠᱩᱞ ᱠᱚ ᱵᱚᱱᱫᱚ᱾ ᱱᱤᱭᱟᱹ ᱯᱚᱨᱮ ᱱᱚᱜᱼᱚ ᱱᱟ ᱠᱚ ᱡᱟᱦᱟᱸ ᱟᱱᱟᱴ ᱛᱟᱵᱚᱱ, ᱱᱚᱣᱟ ᱪᱮᱫ ᱞᱮᱠᱟ ᱠᱟᱛᱮ ᱵᱚᱱ ᱥᱚᱞᱦᱮᱭᱟ, ᱚᱱᱟ ᱡᱩᱫᱤᱢ ᱞᱟᱹᱭᱟ᱾ ᱛᱮᱦᱮᱧ ᱟᱸᱡᱚᱢ ᱢᱮ, ᱧᱮᱞ ᱢᱮ, ᱡᱚᱠᱷᱚᱱ ᱵᱷᱟᱨᱚᱛᱤᱭᱚ ᱡᱚᱱᱚᱛᱟ ᱯᱟᱨᱴᱤ ᱟᱹᱫᱤᱵᱟᱹᱥᱤ ᱡᱚᱠᱷᱚᱱ ᱛᱮᱦᱮᱧ ᱟᱹᱫᱤᱵᱟᱹᱥᱤ ᱵᱚᱭᱦᱟ ᱠᱚ ᱛᱮᱦᱮᱧ ᱵᱷᱟᱨᱚᱛ ᱫᱤᱥᱚᱢ ᱨᱮᱵᱚ ᱟᱫ ᱞᱮᱱᱟ, ᱵᱷᱟᱨᱚᱛ ᱫᱤᱥᱚᱢ ᱨᱮ ᱛᱮᱦᱮᱧ ᱡᱚᱠᱷᱚᱱ ᱢᱚᱱᱛᱨᱟᱞᱚᱭ ᱡᱚᱠᱷᱚᱱᱮ ᱵᱮᱱᱟᱣ ᱠᱮᱫᱟ, ᱟᱹᱫᱤᱵᱟᱹᱥᱤ ᱢᱚᱱᱛᱨᱤ ᱥᱚᱵᱷᱟ ᱡᱚᱠᱷᱚᱱᱮ ᱵᱮᱱᱟᱣ ᱠᱮᱫᱟ, ᱟᱹᱫᱤᱵᱟᱹᱥᱤ ᱡᱚᱠᱷᱚᱱ ᱢᱟᱱ ᱥᱚᱱᱢᱟᱱᱮ ᱮᱢᱟ ᱵᱚᱱᱟ, ᱛᱮᱦᱮᱧ ᱟᱵᱚ ᱫᱚ ᱚᱠᱟᱴᱟᱜ ᱵᱤᱦᱟᱨ ᱫᱤᱥᱚᱢ ᱛᱟᱦᱮᱸ ᱠᱟᱱᱟ, ᱵᱤᱦᱟᱨ ᱫᱤᱥᱚᱢ ᱨᱮ ᱱᱚᱝᱠᱟ ᱞᱟᱹᱲᱦᱟᱹᱭ ᱦᱩᱭ ᱞᱮᱱᱟ ᱡᱮ ᱵᱤᱦᱟᱨ ᱫᱤᱥᱚᱢ, ᱡᱷᱟᱲᱠᱷᱚᱸᱰ ᱫᱤᱥᱚᱢ ᱵᱷᱟᱜᱽ ᱞᱟᱹᱜᱤᱫ ᱡᱟᱦᱟᱸ ᱛᱤᱱᱟᱹᱜ ᱥᱤᱵᱩ ᱥᱚᱨᱮᱱ ᱡᱮ ᱟᱱᱫᱳᱞᱚᱱ ᱞᱮᱫ ᱨᱮᱦᱚᱸ, ᱠᱤᱱᱛᱩ ᱩᱱᱤ ᱫᱚ ᱠᱚᱝᱜᱨᱮᱥ ᱥᱮ JMM party Congress ᱥᱮ ᱞᱮᱠᱷᱟ ᱢᱤᱫᱚᱜ ᱠᱟᱱ ᱛᱟᱦᱮᱸᱱᱟ, ᱠᱚᱝᱜᱨᱮᱥ ᱥᱟᱶᱛᱮ ᱡᱟᱣᱜᱮ ᱡᱚᱲᱟᱣ ᱛᱟᱦᱮᱸ ᱠᱟᱱᱟ᱾ ᱟᱨ ᱛᱮᱦᱮᱧ ᱠᱤᱱᱛᱩ ᱚᱸᱰᱮ ᱨᱮ ᱩᱱᱤ ᱡᱟᱦᱟᱸᱭ ᱫᱚ ᱠᱚᱝᱜᱨᱮᱥ ᱥᱚᱨᱠᱟᱨ ᱫᱤᱞᱞᱤ ᱨᱮ ᱛᱟᱦᱮᱸ ᱠᱟᱱ ᱠᱷᱟᱹᱛᱤᱨ ᱨᱮᱦᱚᱸ, ᱠᱤᱱᱛᱩ ᱩᱱᱤ ᱫᱚ ᱥᱤᱵᱩ ᱥᱚᱨᱮᱱ ᱫᱚ ᱚᱸᱰᱮ ᱫᱚ ᱠᱤᱱᱛᱩ ᱵᱷᱟᱜᱽ ᱵᱟᱭ ᱮᱢᱟᱣᱟᱫᱮᱭᱟ, ᱵᱟ ᱥᱤᱯᱤᱮᱢ ᱥᱚᱨᱠᱟᱨ ᱮᱢᱟᱣᱟᱫᱮᱭᱟ, ᱵᱟ ᱠᱚᱝᱜᱨᱮᱥ ᱥᱚᱨᱠᱟᱨᱮ ᱮᱢᱟᱣᱟᱫᱮᱭᱟ, ᱠᱤᱱᱛᱩ ᱩᱱᱤ ᱫᱚ ᱵᱟᱭ ᱮᱢᱟᱣᱟᱫᱮᱭᱟ᱾ ᱠᱤᱱᱛᱩ ᱟᱹᱫᱤᱵᱟᱹᱥᱤ ᱵᱚᱭᱦᱟ ᱡᱟᱦᱟᱸᱭ ᱫᱚ ᱚᱴᱚᱞ ᱵᱤᱦᱟᱨᱤ ᱵᱟᱡᱽᱯᱮᱭᱤ ᱛᱮᱦᱮᱧ ᱥᱚᱨᱠᱟᱨ ᱡᱚᱠᱷᱚᱱ ᱦᱮᱱᱟᱜ, ᱟᱹᱫᱤᱵᱟᱹᱥᱤ ᱵᱚᱭᱦᱟ ᱠᱚ ᱞᱟᱹᱜᱤᱫ ᱪᱤᱱᱛᱟᱹ ᱵᱷᱟᱵᱽᱱᱟ ᱠᱮᱫᱟ ᱡᱮ 15 ᱱᱚᱵᱷᱮᱢᱵᱚᱨ 2000 ᱥᱟᱞ ᱨᱮ ᱡᱷᱟᱲᱠᱷᱚᱸᱰ ᱱᱚᱜᱼᱚᱭ ᱡᱮ ᱫᱤᱥᱚᱢ ᱵᱚᱱ ᱧᱟᱢ ᱠᱮᱫᱟ, ᱵᱤᱦᱟᱨ ᱵᱷᱟᱜᱽ ᱠᱮᱫᱟ, ᱡᱷᱟᱲᱠᱷᱚᱸᱰ ᱟᱵᱚ ᱵᱚᱱ ᱧᱟᱢ ᱠᱮᱫ᱾ ᱱᱚᱣᱟ ᱫᱚ ᱚᱠᱚᱭ ᱵᱤᱡᱮᱯᱤ ᱥᱚᱨᱠᱟᱨ ᱢᱚᱱᱛᱨᱟᱞᱚᱭ ᱮᱢᱟᱜ ᱵᱚᱱᱟ, ᱛᱮᱦᱮᱧ ᱡᱷᱟᱲᱠᱷᱚᱸᱰ ᱨᱮ ᱟᱵᱚ ᱫᱤᱥᱚᱢ ᱢᱤᱫᱴᱮᱡ ᱵᱚ ᱮᱢᱟᱜ ᱵᱚᱱᱟᱭ᱾ ᱚᱸᱰᱮ ᱟᱹᱫᱤᱵᱟᱹᱥᱤ ᱠᱚᱣᱟᱜ ᱨᱟᱡᱽ ᱨᱟᱯᱟᱡᱽ ᱞᱮᱠᱟᱛᱮ ᱛᱮᱦᱮᱧ ᱟᱹᱫᱤᱵᱟᱹᱥᱤ ᱠᱚᱣᱟᱜ ᱡᱟᱦᱟᱸ ᱫᱚ ᱢᱟᱹᱡᱷᱤ ᱛᱷᱟᱱ ᱠᱚ, ᱛᱮᱦᱮᱧ ᱫᱚ ᱟᱹᱫᱤᱵᱟᱹᱥᱤᱭᱟᱜ ᱡᱟᱦᱟᱸ ᱫᱚ ᱟᱵᱚᱣᱟᱜ ᱡᱮ ᱚᱠᱟᱴᱟᱜ ᱡᱮ ᱤᱭᱟᱹ ᱢᱮᱱᱟᱜ ᱛᱟᱵᱚᱱᱟ, ᱡᱮ ᱢᱟᱹᱡᱷᱤ ᱵᱟᱵᱟ ᱠᱚᱣᱟᱜ ᱢᱟᱱ ᱥᱚᱱᱢᱟᱱ ᱢᱮᱱᱟᱜᱼᱟ, ᱢᱟᱹᱡᱷᱤ ᱵᱟᱵᱟ ᱠᱚᱜᱮ ᱠᱷᱟᱡᱽᱱᱟ ᱴᱟᱡᱽᱱᱟ ᱡᱟ ᱠᱤᱪᱷᱩ ᱟᱹᱫᱤᱵᱟᱹᱥᱤᱭᱟᱜ ᱥᱚᱢᱯᱚᱛᱤ ᱡᱟᱛᱮ ᱟᱞᱚ ᱦᱚᱥᱛᱟᱱᱛᱚᱨᱚᱜ ᱢᱟ, ᱟᱹᱫᱤᱵᱟᱹᱥᱤ ᱠᱚ ᱱᱚᱰᱮ ᱠᱚ ᱨᱟᱡᱽ ᱢᱟ, ᱚᱱᱠᱟ ᱞᱟᱹᱜᱤᱫ ᱛᱮ ᱛᱮᱦᱮᱧ ᱠᱤᱱᱛᱩ ᱟᱵᱚ ᱡᱷᱟᱲᱠᱷᱚᱸᱰ ᱟᱵᱚ ᱵᱚᱱ ᱧᱟᱢ ᱠᱮᱫᱟ᱾ ᱟᱨ ᱡᱷᱟᱲᱠᱷᱚᱸᱰ ᱫᱤᱥᱚᱢ ᱵᱚᱱ ᱧᱟᱢ ᱠᱮᱫᱟ, ᱟᱹᱫᱤᱵᱟᱹᱥᱤ ᱠᱚ ᱵᱚᱭᱦᱟ ᱧᱟᱢ ᱠᱮᱫᱟ, ᱡᱟᱦᱟᱸ ᱫᱚ ᱟᱵᱚ ᱥᱚᱵᱚᱫ ᱥᱚᱵᱚᱫ ᱛᱮᱦᱮᱧ ᱫᱚ ᱵᱷᱟᱨᱚᱛ ᱫᱤᱥᱚᱢ ᱨᱮ ᱦᱚᱲ ᱛᱮᱦᱮᱧ ᱚᱞᱪᱤᱠᱤ ᱞᱤᱯᱤ ᱛᱮ ᱛᱮᱦᱮᱧ ᱟᱱᱫᱳᱞᱚᱱ ᱞᱟᱹᱜᱤᱫ, ᱡᱟᱦᱟᱸ ᱫᱚ ᱥᱟᱱᱛᱟᱞᱤ ᱵᱷᱟᱥᱟ ᱛᱮ ᱯᱟᱲᱦᱟᱜ ᱞᱟᱹᱜᱤᱫ, ᱛᱮᱦᱮᱧ ᱡᱮ ᱟᱵᱚ ᱯᱚᱱᱰᱤᱛ ᱨᱚᱜᱷᱩᱱᱟᱛᱷ ᱢᱩᱨᱢᱩᱭ ᱚᱞ ᱦᱚᱴᱚ ᱟᱠᱟᱫ, ᱟᱨ ᱱᱩᱭᱟᱜ ᱠᱟᱛᱷᱟ ᱟᱵᱚ ᱡᱮ ᱟᱹᱰᱤ ᱢᱟᱨᱟᱝ ᱡᱚ ᱡᱟᱛᱮ ᱧᱟᱢᱚᱜ ᱞᱮᱠᱟ, ᱡᱩᱲᱩ ᱧᱟᱢᱚᱜ ᱞᱟᱹᱜᱤᱫ ᱟᱵᱚ ᱵᱚ ᱟᱱᱫᱳᱞᱚᱱᱮᱫ ᱠᱟᱱ ᱛᱟᱦᱮᱸ ᱠᱟᱱ, ᱠᱤᱱᱛᱩ ᱠᱚᱝᱜᱨᱮᱥ ᱥᱚᱨᱠᱟᱨ ᱛᱚ ᱵᱟᱭ ᱮᱢᱟᱜ ᱵᱚᱱᱟ, ᱟᱵᱚ ᱫᱚ ᱥᱤᱯᱤᱮᱢ ᱥᱚᱨᱠᱟᱨ ᱵᱟᱭ ᱮᱢᱟᱜ ᱵᱚᱱᱟ, ᱚᱠᱚᱭ ᱥᱚᱨᱠᱟᱨ ᱦᱚᱸ ᱵᱟᱠᱚ ᱠᱚᱭᱚᱜ ᱞᱮᱫ ᱵᱚᱱᱟ᱾ ᱡᱟᱦᱟᱸᱭ ᱫᱚ ᱛᱮᱦᱮᱧ ᱵᱷᱟᱨᱚᱛᱤᱭᱚ ᱡᱚᱱᱚᱛᱟ ᱯᱟᱨᱴᱤ ᱨᱮᱱ ᱡᱟᱦᱟᱸᱭ ᱫᱚ ᱥᱚᱨᱠᱟᱨᱮ ᱛᱟᱦᱮᱸ ᱠᱟᱱᱟ ᱚᱴᱚᱞ ᱵᱤᱦᱟᱨᱤ ᱵᱟᱡᱽᱯᱮᱭᱤ, 22 ᱰᱤᱥᱮᱢᱵᱚᱨ 2003 ᱥᱟᱞ ᱨᱮ ᱚᱥᱴᱚᱢ ᱛᱚᱯᱚᱥᱤᱞᱤ ᱨᱮ ᱛᱮᱦᱮᱧ ᱮ ᱥᱮᱞᱮᱫ ᱠᱮᱫ ᱛᱟᱵᱚᱱ ᱩᱱᱤ, ᱟᱨ ᱩᱱᱤ ᱜᱮ ᱡᱟᱦᱟᱸᱭ ᱫᱚᱠᱚ ᱢᱮᱱᱟ ᱡᱮ ᱡᱟᱦᱟᱸᱭ ᱜᱤᱫᱽᱨᱟᱹᱭ ᱡᱟᱱᱟᱢ ᱠᱮᱫᱮᱭᱟ, ᱟᱨ ᱩᱱᱤ ᱜᱮ, ᱩᱱᱤ ᱫᱚ ᱫᱩᱠᱮ ᱵᱩᱡᱷᱟᱹᱣᱟ ᱡᱮ ᱤᱧ ᱨᱮᱱ ᱜᱤᱫᱽᱨᱟᱹ ᱡᱟᱦᱟᱸᱭ ᱱᱚᱥᱴᱚ ᱞᱮᱠᱷᱟᱡ ᱛᱮᱦᱮᱧ ᱛᱤᱱᱟᱹᱜ ᱪᱮᱫᱠᱟᱭ ᱨᱟᱜ ᱦᱚᱢᱚᱨᱟ᱾ ᱠᱤᱱᱛᱩ ᱵᱷᱟᱨᱚᱛᱤᱭᱚ ᱡᱚᱱᱚᱛᱟ ᱯᱟᱨᱴᱤ ᱜᱮ ᱛᱮᱦᱮᱧ ᱩᱱᱤ ᱫᱚ ᱟᱵᱚᱣᱟᱜ ᱱᱚᱣᱟ ᱥᱟᱱᱛᱟᱞᱤ ᱞᱮᱝᱜᱩᱭᱮᱡᱽ ᱛᱮ ᱟᱵᱚ ᱡᱮ ᱵᱚ ᱚᱞᱚᱜ ᱯᱟᱲᱦᱟᱜ, ᱟᱵᱚ ᱥᱟᱱᱛᱟᱞᱤ ᱵᱷᱟᱥᱟ ᱛᱮ ᱛᱮᱦᱮᱧ ᱵᱚ ᱨᱚᱲᱮᱫ ᱠᱟᱱ, ᱟᱵᱚ ᱢᱟᱱ ᱥᱚᱱᱢᱟᱱ ᱵᱚ ᱧᱟᱢᱮᱫ ᱠᱟᱱ, ᱛᱮᱦᱮᱧ ᱜᱤᱫᱽᱨᱟᱹ ᱢᱤᱫᱴᱮᱡ ᱡᱟᱱᱟᱢ ᱠᱮᱫᱮ ᱡᱮ ᱵᱷᱟᱨᱚᱛᱤᱭᱚ ᱡᱚᱱᱚᱛᱟ ᱯᱟᱨᱴᱤ ᱜᱮ ᱛᱮᱦᱮᱧ ᱠᱤᱱᱛᱩ ᱱᱚᱣᱟ ᱟᱵᱚᱭ ᱠᱩᱨᱩᱢᱩᱴᱩ ᱟᱠᱟᱫ ᱵᱚᱱᱟ᱾ ᱵᱤᱵᱷᱤᱱᱱᱚ ᱜᱟᱶᱛᱟ ᱥᱮ ᱵᱤᱵᱷᱤᱱᱱᱚ ᱨᱚᱠᱚᱢ ᱦᱚᱲ ᱟᱵᱚ ᱠᱚ ᱵᱩᱡᱷᱟᱹᱣ ᱵᱚᱱᱟ, ᱠᱟᱛᱷᱟ ᱫᱚ ᱵᱟᱝ ᱠᱟᱱᱟ, ᱥᱟᱹᱨᱤ ᱠᱟᱛᱷᱟ ᱠᱟᱱᱟ ᱱᱚᱣᱟ ᱫᱚ᱾ ᱛᱮᱦᱮᱧ ᱟᱵᱚ ᱵᱚ ᱧᱮᱞ ᱠᱟᱫᱮᱭᱟ, ᱛᱮᱦᱮᱧ ᱟᱵᱚ ᱡᱟᱦᱟᱸᱭ ᱫᱚ ᱨᱟᱥᱴᱨᱚᱯᱚᱛᱤ ᱛᱮᱦᱮᱧ ᱮ ᱦᱩᱭ ᱟᱠᱟᱱ, ᱛᱮᱦᱮᱧ ᱩᱱᱟᱹᱜ ᱢᱟᱨᱟᱝ ᱡᱟᱭᱜᱟ ᱨᱮ ᱟᱵᱚ ᱦᱚᱲ ᱵᱚ ᱥᱮᱱᱚᱜᱼᱟ, ᱚᱠᱟ ᱞᱮᱠᱟ ᱛᱮᱦᱚᱸ ᱟᱵᱚ ᱫᱚ ᱡᱟᱭᱜᱟ ᱨᱮ ᱜᱩᱱᱟᱹᱱ ᱪᱤᱱᱛᱟᱹ ᱵᱷᱟᱵᱽᱱᱟ ᱛᱮ ᱵᱟᱵᱚ ᱧᱟᱢ ᱠᱮᱭᱟ᱾ ᱵᱷᱟᱨᱚᱛ ᱫᱤᱥᱚᱢ ᱨᱮ ᱤᱱᱟᱹᱜ ᱦᱚᱲ ᱵᱟᱵᱚ ᱥᱮᱬᱟᱣᱟ᱾ ᱠᱤᱱᱛᱩ ᱟᱹᱫᱤᱵᱟᱹᱥᱤ ᱵᱚᱭᱦᱟ ᱠᱚ ᱡᱮ ᱱᱚᱰᱮ ᱱᱩᱱᱟᱹᱜ ᱞᱟᱥᱮᱨ ᱦᱟᱛᱟᱝ ᱦᱚᱲ ᱦᱮᱱᱟᱜ ᱠᱚᱣᱟ, ᱟᱹᱫᱤᱵᱟᱹᱥᱤ ᱵᱚᱭᱦᱟ ᱠᱚ ᱡᱮ ᱱᱩᱠᱩ ᱛᱮ ᱞᱟᱦᱟ ᱥᱮᱫ ᱤᱫᱤ ᱠᱚ ᱦᱩᱭᱩᱜᱼᱟ, ᱛᱮᱦᱮᱧ ᱩᱱᱤ ᱪᱤᱱᱛᱟᱹ ᱵᱷᱟᱵᱽᱱᱟ ᱠᱟᱛᱮ ᱛᱮᱦᱮᱧ ᱥᱚᱨᱟᱥᱴᱨᱚ ᱢᱚᱱᱛᱨᱤ ᱚᱢᱤᱛ ᱥᱟᱦ ᱡᱤ ᱮᱵᱚᱝ ᱯᱨᱚᱫᱷᱟᱱ ᱢᱚᱱᱛᱨᱤ ᱱᱚᱨᱮᱱᱫᱨᱚ ᱫᱟᱢᱳᱫᱚᱨ ᱫᱟᱥ ᱢᱳᱫᱤᱡᱤ, ᱛᱮᱦᱮᱧ ᱩᱱᱠᱤᱱᱟᱜ ᱪᱤᱱᱛᱟᱹ ᱵᱷᱟᱵᱽᱱᱟ ᱠᱷᱟᱹᱛᱤᱨ ᱠᱟᱨᱚᱱ ᱛᱮ ᱟᱹᱫᱤᱵᱟᱹᱥᱤ ᱵᱚᱭᱦᱟ ᱛᱮᱦᱮᱧ ᱟᱵᱚ ᱢᱟᱱ ᱥᱚᱨᱳᱵᱚᱨ ᱵᱚᱱ ᱧᱟᱢ ᱠᱮᱫᱟ, ᱨᱟᱥᱴᱨᱚᱯᱚᱛᱤ ᱟᱵᱚ ᱠᱤᱱᱛᱩ ᱵᱚᱱ ᱧᱟᱢ ᱠᱮᱫᱮᱭᱟ᱾ ᱟᱨ ᱛᱮᱦᱮᱧ ᱚᱱᱟ ᱛᱮᱦᱮᱧ ᱫᱨᱚᱯᱚᱫᱤ ᱢᱩᱨᱢᱩ ᱵᱚᱱ ᱧᱟᱢ ᱠᱷᱟᱹᱛᱤᱨ ᱠᱟᱨᱚᱱ ᱛᱮ ᱵᱷᱟᱨᱚᱛ ᱵᱟᱨᱦᱮ ᱠᱚ ᱵᱟᱲᱟᱭ ᱠᱟᱱᱟ ᱟᱹᱫᱤᱵᱟᱹᱥᱤ ᱵᱚᱭᱦᱟ ᱱᱚᱰᱮ ᱦᱮᱱᱟᱜ ᱠᱚᱣᱟ, ᱟᱹᱫᱤᱵᱟᱹᱥᱤ ᱵᱚᱭᱦᱟ ᱠᱚ ᱢᱟᱱ ᱥᱚᱱᱢᱟᱱ ᱧᱟᱢ ᱠᱮᱫᱟ, ᱟᱹᱫᱤᱵᱟᱹᱥᱤ ᱜᱚᱜᱚ ᱠᱚ ᱢᱟᱱ ᱥᱚᱱᱢᱟᱱ ᱠᱚ ᱧᱟᱢ ᱠᱮᱫᱟ, ᱮᱵᱚᱝ ᱟᱹᱫᱤᱵᱟᱹᱥᱤ ᱥᱟᱱᱛᱟᱲ ᱦᱚᱯᱚᱱ ᱠᱚ ᱩᱱᱟᱹᱜ ᱢᱟᱨᱟᱝ ᱠᱚ ᱨᱟᱹᱥᱠᱟᱹᱭᱮᱱᱟ᱾ ᱢᱮᱱ ᱟᱯᱮ ᱛᱚ ᱨᱟᱹᱥᱠᱟᱹᱜ ᱛᱟᱵᱚᱱ ᱯᱮ, ᱵᱷᱟᱨᱚᱛ ᱫᱤᱥᱚᱢ ᱨᱮ ᱡᱟᱦᱟᱸ ᱫᱚ ᱯᱨᱚᱫᱷᱟᱱ ᱢᱚᱱᱛᱨᱤ ᱠᱷᱚᱱ ᱪᱮᱛᱟᱱ ᱨᱮ ᱵᱷᱟᱨᱚᱛ ᱵᱚᱨᱥᱚ ᱨᱮ ᱡᱟᱦᱟᱸᱭ ᱫᱚ 1 ᱱᱚᱢᱵᱚᱨ ᱱᱟᱜᱚᱨᱤᱠ ᱦᱤᱥᱟᱹᱵ ᱞᱮᱠᱟᱛᱮ ᱡᱟᱦᱟᱸᱭ ᱫᱚ ᱩᱱᱤ ᱥᱤᱜᱽᱱᱮᱪᱟᱨ ᱞᱮᱠᱷᱟᱱ ᱩᱱᱤᱭᱟᱜ ᱥᱤᱜᱽᱱᱮᱪᱟᱨ ᱛᱮ ᱡᱚᱛᱚ ᱱᱚᱜᱼᱚᱭ ᱡᱮ ᱟᱵᱚ ᱛᱤᱱᱟᱹᱜ ᱡᱮ ᱨᱟᱡᱽᱡᱚ ᱢᱮᱱᱟᱜ, ᱩᱱᱤ ᱨᱮᱱ ᱡᱮ ᱩᱱᱤᱭᱟᱜ ᱥᱤᱜᱽᱱᱮᱪᱟᱨ ᱛᱮ ᱛᱮᱦᱮᱧ ᱩᱱᱤ ᱡᱮ ᱟᱡ ᱨᱟᱡᱽᱡᱚᱯᱟᱞ ᱠᱚ ᱛᱮᱦᱮᱧ ᱠᱚ ᱵᱮᱱᱟᱜᱼᱟ᱾ ᱟᱨ ᱚᱱᱟ ᱨᱟᱡᱽᱡᱚᱯᱟᱞ ᱚᱱᱮ ᱪᱮᱛᱟᱱ ᱨᱮ ᱱᱩᱭ ᱡᱮ ᱢᱩᱠᱷᱭᱚᱢᱚᱱᱛᱨᱤ ᱪᱮᱛᱟᱱ ᱨᱮ ᱨᱟᱡᱽᱡᱚᱯᱟᱞᱮ ᱛᱟᱦᱮᱱ ᱠᱟᱱᱟ, ᱟᱨ ᱚᱱᱟ ᱪᱮᱛᱟᱱ ᱨᱮ ᱡᱟᱦᱟᱸᱭ ᱫᱚ ᱯᱨᱚᱫᱷᱟᱱ ᱢᱚᱱᱛᱨᱤ ᱪᱮᱛᱟᱱ ᱨᱮ ᱡᱟᱦᱟᱸᱭ ᱫᱚ ᱨᱟᱥᱴᱨᱚᱯᱚᱛᱤ ᱛᱟᱦᱮᱱ ᱠᱟᱱᱟ, ᱟᱨ ᱥᱩᱫᱷᱩ ᱢᱤᱫᱴᱮᱡ ᱵᱤᱪᱟᱹᱨᱯᱚᱛᱤ ᱛᱟᱦᱮᱱ ᱠᱟᱱᱟ᱾ ᱟᱨ ᱡᱮ ᱱᱚᱜᱼᱚᱭ ᱡᱮ ᱢᱤᱫᱴᱮᱡ ᱯᱚᱱᱛᱷᱟ ᱢᱮᱱᱟᱜ ᱛᱟᱵᱚᱱ, ᱢᱤᱫᱴᱮᱡ ᱦᱩᱭᱩᱜ ᱠᱟᱱᱟ ᱵᱤᱪᱟᱹᱨᱯᱚᱛᱤ, ᱢᱤᱫᱴᱮᱡ ᱦᱩᱭᱩᱜ ᱠᱟᱱᱟ ᱨᱟᱥᱴᱨᱚᱯᱚᱛᱤ, ᱟᱨ ᱢᱤᱫᱴᱮᱡ ᱦᱩᱭᱩᱜ ᱠᱟᱱᱟ ᱤᱞᱮᱠᱥᱚᱱ ᱠᱚᱢᱤᱥᱚᱱ, ᱟᱨ ᱢᱤᱫᱴᱮᱡ ᱦᱩᱭᱩᱜ ᱠᱟᱱᱟ ᱯᱨᱚᱫᱷᱟᱱ ᱢᱚᱱᱛᱨᱤ᱾ ᱱᱚᱜᱼᱚᱭ ᱡᱮ ᱯᱚᱫ ᱡᱮ ᱛᱤᱦᱤᱧ ᱩᱱ ᱢᱟᱨᱟᱝ ᱡᱟᱭᱜᱟ ᱨᱮ ᱛᱤᱦᱤᱧ ᱟᱵᱚ ᱵᱚ ᱥᱮᱱ ᱟᱠᱟᱱ, ᱚᱠᱚᱭ ᱞᱟᱹᱜᱤᱫ, ᱚᱠᱚᱭ ᱩᱭᱦᱟᱹᱨ ᱵᱷᱟᱵᱽᱱᱟᱭᱮᱫ ᱛᱟᱵᱚᱱᱟ ᱟᱵᱚᱣᱟᱜ ᱠᱚ ᱡᱤᱱᱤᱥ? ᱟᱨ ᱱᱚᱝᱠᱟ ᱠᱷᱟᱹᱛᱤᱨ ᱠᱟᱨᱚᱱ ᱛᱤᱦᱤᱧ ᱯᱨᱚᱛᱷᱚᱢ ᱟᱵᱚ ᱥᱚᱯᱚᱛ ᱵᱚ ᱧᱮᱞ ᱠᱟᱫᱟ, ᱛᱤᱦᱤᱧ ᱟᱵᱚ ᱵᱚ ᱧᱮᱞ ᱠᱟᱫᱟ ᱱᱚᱣᱟ ᱵᱟᱝᱜᱟᱞ ᱨᱮ, ᱛᱤᱦᱤᱧ ᱟᱵᱚ ᱵᱚ ᱧᱮᱞ ᱠᱮᱫᱟ, ᱛᱤᱦᱤᱧ ᱯᱚᱥᱪᱤᱢ ᱵᱚᱝᱜᱚ ᱨᱮ ᱛᱤᱦᱤᱧ ᱟᱵᱚ ᱵᱚ ᱧᱮᱞ ᱠᱮᱫᱟ, ᱛᱤᱦᱤᱧ ᱟᱹᱫᱤᱵᱟᱹᱥᱤ ᱞᱮᱠᱟᱛᱮ ᱛᱤᱦᱤᱧ ᱟᱵᱚ ᱠᱤᱱᱛᱩ ᱢᱟᱱ ᱥᱚᱱᱢᱟᱱ ᱵᱚ ᱧᱟᱢ ᱠᱟᱫᱟ᱾ ᱡᱟᱦᱟᱸᱭ ᱫᱚ ᱥᱩᱵᱮᱱᱫᱩ ᱚᱫᱷᱤᱠᱟᱨᱤ, ᱩᱱᱤ ᱟᱵᱚ ᱧᱮᱞ ᱵᱚᱱᱟ, ᱛᱮᱦᱮᱧ ᱟᱵᱚ ᱫᱚ ᱠᱷᱩᱫᱤᱨᱟᱢ ᱴᱩᱰᱩ ᱛᱮᱦᱮᱧ ᱚᱸᱰᱮ ᱠᱮᱵᱤᱱᱮᱴ ᱢᱚᱱᱛᱨᱤ ᱦᱤᱥᱟᱹᱵ ᱞᱮᱠᱟᱛᱮ ᱥᱚᱯᱚᱛ ᱟᱠᱟᱫᱟ, ᱠᱤᱱᱛᱩ ᱢᱟᱱ ᱥᱚᱱᱢᱟᱱ ᱟᱵᱚ ᱵᱚ ᱧᱟᱢ ᱟᱠᱟᱫᱟ᱾ ᱠᱤᱱᱛᱩ ᱱᱚᱣᱟ ᱦᱚᱛᱮ ᱛᱮᱜᱮ, ᱟᱵᱚᱨᱮᱱ ᱢᱩᱠᱷᱭᱚᱢᱚᱱᱛᱨᱤ ᱦᱚᱛᱮ ᱛᱮᱜᱮ, ᱡᱟᱦᱟᱸ ᱫᱚ ᱥᱠᱩᱞ ᱠᱚᱞᱮᱡᱽ ᱟᱵᱚᱣᱟᱜ ᱵᱚᱱᱫᱚᱜ ᱠᱟᱱ, ᱡᱟᱦᱟᱸ ᱫᱚ ᱪᱟᱹᱞᱩᱜ ᱠᱟᱱ, ᱡᱮ ᱱᱩᱭ ᱦᱚᱛᱮ ᱛᱮᱜᱮ ᱟᱵᱚ ᱵᱚ ᱠᱩᱨᱩᱢᱩᱴᱩᱭᱟ, ᱟᱵᱚ ᱢᱤᱫ ᱟᱲᱟᱝ ᱢᱤᱫ ᱛᱟᱲᱟᱢ ᱛᱟᱦᱮᱱ ᱦᱩᱭᱩᱜ ᱛᱟᱵᱚᱱᱟ, ᱛᱚᱵᱮ ᱜᱮ ᱟᱵᱚᱣᱟᱜ ᱠᱩᱠᱢᱩ ᱫᱚ ᱯᱩᱨᱟᱹᱜ ᱟᱱᱮ, ᱟᱨ ᱵᱟᱠᱷᱟᱡ ᱫᱚ ᱵᱟᱝ ᱦᱩᱭᱩᱜ ᱟᱱᱮ᱾ ᱟᱭᱢᱟ ᱥᱟᱨᱦᱟᱣ᱾ ᱛᱮᱦᱮᱧ ᱫᱚ ᱤᱱᱠᱟᱹ ᱜᱮ, ᱱᱟᱣᱟ ᱥᱚᱨᱠᱟᱨ ᱵᱮᱨᱮᱫ ᱟᱠᱟᱱᱟ ᱟᱨ ᱟᱯᱮᱭᱟᱜ ᱥᱚᱯᱚᱛ ᱦᱟᱸᱜ ᱠᱤᱨᱤᱭᱟᱹ ᱟᱛᱟᱝ ᱦᱚᱸ ᱦᱩᱭᱩᱜᱼᱟ᱾ ᱚᱱᱟ ᱠᱤᱨᱤᱭᱟᱹ ᱟᱛᱟᱝ ᱛᱟᱭᱚᱢ ᱢᱚᱱᱛᱨᱤ ᱥᱚᱵᱷᱟ ᱯᱷᱟᱭᱞᱟᱣᱜᱼᱟ, ᱩᱱ ᱟᱨᱚ ᱟᱯᱮ ᱪᱮᱫ ᱞᱮᱠᱟᱱᱟᱜ ᱫᱟᱭᱤᱛᱛᱚ ᱠᱚᱯᱮ ᱧᱟᱢᱟ, ᱚᱱᱟ ᱟᱛᱮᱫ ᱜᱮ ᱜᱟᱞᱢᱟᱨᱟᱣ ᱦᱩᱭᱩᱜᱼᱟ᱾ ᱱᱚᱣᱟ ᱫᱚ ᱫᱚᱞ ᱪᱮᱛᱟᱱ ᱨᱮᱭᱟᱜ ᱠᱟᱱᱟ, ᱡᱟᱦᱟᱱᱟᱜ ᱫᱚ ᱵᱟᱝ ᱠᱟᱱᱟ, ᱫᱚᱞ ᱪᱮᱛᱟᱱ ᱨᱮᱭᱟᱜ ᱠᱟᱱᱟ᱾ ᱟᱨ ᱫᱚᱞ ᱪᱮᱛᱟᱱ ᱞᱮᱠᱟ ᱛᱮᱜᱮ ᱡᱚᱛᱚᱣᱟᱜ ᱦᱩᱭᱩᱜᱼᱟ᱾ ᱫᱚᱞ ᱚᱠᱟ ᱴᱷᱮᱡ ᱤᱧ ᱠᱟᱹᱢᱤ ᱠᱚ ᱮᱢ ᱠᱟᱣᱫᱤᱧᱟ, ᱚᱸᱰᱮᱧ ᱠᱟᱹᱢᱤ ᱠᱟᱫᱟ, ᱡᱟᱦᱟᱸ ᱴᱷᱮᱡ ᱠᱚ ᱢᱤᱛᱟᱹᱧᱟ ᱚᱸᱰᱮ ᱜᱤᱧ ᱠᱟᱹᱢᱤᱭᱟ᱾ ᱱᱚᱣᱟ ᱞᱟᱹᱜᱤᱫ ᱚᱥᱩᱵᱤᱫᱷᱟ ᱵᱟᱹᱱᱩᱜᱼᱟ᱾ ᱛᱚᱠᱷᱚᱱ ᱡᱚᱠᱷᱚᱱ ᱦᱩᱭᱩᱜᱼᱟ, ᱛᱚᱠᱷᱚᱱ ᱟᱵᱚ ᱟᱨᱦᱚᱸ ᱵᱚ ᱜᱟᱞᱢᱟᱨᱟᱣᱟ᱾ ᱡᱚᱛᱚ ᱠᱚᱜᱮ ᱤᱧ ᱯᱟᱦᱴᱟ ᱥᱮᱫ ᱠᱷᱚᱱ ᱟᱹᱰᱤ ᱢᱟᱱᱚᱛ ᱡᱚᱦᱟᱨ ᱤᱧ ᱪᱟᱞ ᱟᱯᱮ ᱠᱟᱱᱟ᱾ ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾